ᱥᱟᱹᱜᱩᱱ ᱡᱚᱦᱟᱨ ᱜᱟᱛᱮ ᱠᱚ᱾ ᱛᱮᱦᱮᱧ ᱫᱚ ᱟᱨᱦᱚᱸ ᱢᱤᱫ ᱢᱟᱢᱟ ᱛᱟᱠᱚ ᱥᱮᱫ ᱪᱟᱞᱟᱜ ᱦᱩᱭᱩᱜ ᱠᱟᱱᱟ᱾ ᱛᱚ ᱱᱚᱜᱼᱚᱭ ᱱᱚᱰᱮ ᱯᱮ ᱧᱮᱞᱤᱧ ᱠᱟᱱᱟ, ᱵᱟᱥ ᱨᱮᱧ ᱫᱮᱡ ᱠᱟᱱᱟ ᱟᱨ ᱤᱧ ᱯᱟᱥᱮ ᱨᱮ ᱱᱩᱭ ᱵᱷᱟᱭ, ᱛᱚ ᱱᱩᱭ ᱫᱚ ᱢᱟᱢᱟ ᱨᱮᱱ ᱠᱚᱲᱟ ᱠᱟᱱᱟᱭ᱾ ᱛᱚ ᱱᱩᱭ ᱫᱚ ᱞᱟᱹᱴᱩ ᱢᱟᱢᱟ ᱨᱮᱱ ᱠᱚᱲᱟ ᱠᱟᱱᱟᱭ᱾ ᱟᱨ ᱵᱟᱥ ᱨᱮ ᱫᱮᱡ ᱠᱟᱛᱮ ᱞᱤᱧ ᱪᱟᱞᱟᱜ ᱠᱟᱱᱟ᱾ ᱟᱨ ᱟᱹᱞᱤᱧ ᱠᱷᱚᱱ ᱞᱟᱦᱟ ᱥᱤᱴ ᱨᱮ ᱜᱚᱜᱚ ᱟᱨ ᱠᱟᱹᱠᱤ ᱢᱮᱱᱟᱜ ᱠᱤᱱᱟ, ᱟᱨ ᱛᱟᱭᱱᱚᱢ ᱥᱤᱴ ᱨᱮ ᱫᱤᱫᱤ ᱨᱮᱱ ᱵᱟᱹᱵᱩ ᱟᱨ ᱠᱟᱹᱠᱤ ᱨᱮᱱ ᱵᱟᱹᱵᱩ ᱢᱮᱱᱟᱜ ᱠᱤᱱᱟ᱾ ᱛᱚ ᱡᱮᱫᱤᱱ ᱞᱮ ᱪᱟᱞᱟᱜ ᱠᱟᱱᱟ ᱩᱱ ᱦᱤᱞᱳᱜ ᱯᱨᱚᱪᱚᱱᱰ ᱮ ᱥᱤᱛᱩᱝ ᱠᱟᱫᱟ᱾ ᱟᱨ ᱱᱚᱜᱼᱚᱭ ᱱᱚᱣᱟ ᱯᱟᱥᱮ ᱛᱮ ᱡᱚᱱᱰᱨᱟ ᱧᱮᱞᱚᱜ ᱠᱟᱱᱟ᱾ ᱛᱚ ᱡᱚᱱᱰᱨᱟ ᱫᱚᱠᱚ ᱴᱷᱚᱡ ᱟᱠᱟᱫᱟ ᱡᱟᱭᱜᱟ ᱡᱟᱭᱜᱟ ᱛᱮ, ᱟᱨ ᱡᱟᱭᱜᱟ ᱡᱟᱭᱜᱟ ᱛᱮᱫᱚ ᱢᱮᱱᱟᱜ ᱜᱮᱭᱟ᱾ ᱛᱚ ᱱᱚᱰᱮ ᱢᱤᱫᱴᱮᱱ ᱥᱴᱮᱱᱰ ᱠᱟᱱᱟ, ᱵᱟᱥ ᱥᱴᱮᱱᱰ᱾ ᱛᱚ ᱱᱚᱰᱮ ᱜᱮ ᱱᱚᱜᱼᱚᱭ ᱠᱚ ᱛᱤᱸᱜᱩ ᱟᱠᱟᱜᱼᱟ᱾ ᱟᱨ ᱛᱮᱦᱮᱧ ᱫᱚᱞᱮ ᱪᱟᱞᱟᱜ ᱠᱟᱱᱟ ᱵᱤᱦᱟᱨ᱾ ᱛᱚ ᱱᱚᱰᱮ ᱟᱹᱰᱤ ᱠᱚᱢ ᱦᱚᱲ ᱢᱮᱱᱟᱜ ᱠᱚᱣᱟ ᱵᱟᱥ ᱨᱮ᱾ ᱛᱚ ᱟᱹᱰᱤ ᱜᱷᱟᱹᱲᱤᱡ ᱮ ᱛᱤᱸᱜᱩ ᱟᱠᱟᱜᱼᱟ, ᱟᱫᱷᱟ ᱜᱷᱚᱱᱴᱟ ᱞᱮᱠᱟ᱾ ᱟᱨ ᱮᱛᱚ ᱜᱚᱨᱚᱢ ᱨᱮ ᱥᱤᱛᱩᱝ ᱨᱮ ᱛᱤᱸᱜᱩ ᱟᱠᱟᱫ, ᱡᱮᱦᱮᱛᱩ ᱥᱟᱢᱱᱮ ᱨᱮ ᱠᱤᱪᱷᱩ ᱫᱚᱠᱟᱱ ᱢᱮᱱᱟᱜᱼᱟ᱾ ᱟᱨ ᱱᱚᱜᱼᱚᱭ ᱱᱚᱰᱮᱧ ᱩᱫᱩᱜ ᱟᱯᱮ ᱠᱟᱱᱟ ᱢᱤᱫᱴᱮᱱ ᱳᱵᱷᱟᱨ ᱵᱨᱤᱡᱽ᱾ ᱛᱚ ᱱᱚᱣᱟ ᱳᱵᱷᱟᱨ ᱵᱨᱤᱡᱽ ᱴᱷᱮᱱ ᱜᱮ ᱛᱤᱸᱜᱩ ᱟᱠᱟᱜᱼᱟ᱾ ᱛᱚ ᱫᱚᱠᱟᱱ ᱠᱷᱚᱱ ᱠᱤᱪᱷᱩ ᱡᱚᱢᱟᱜ ᱠᱚ ᱦᱟᱛᱟᱣ ᱦᱩᱭᱩᱜ᱾ ᱛᱚ ᱱᱚᱰᱮ ᱠᱷᱚᱱ ᱱᱤᱛᱚᱜ ᱪᱟᱞᱟᱣ ᱠᱟᱛᱮ ᱟᱨᱦᱚᱸ ᱮᱴᱟᱜ ᱜᱟᱹᱰᱤ ᱛᱮ ᱡᱮᱦᱮᱛᱩ ᱪᱟᱞᱟᱜ ᱦᱩᱭᱩᱜᱼᱟ᱾ ᱛᱚ ᱱᱚᱰᱮ ᱛᱤᱱ ᱜᱷᱟᱹᱲᱤᱡ ᱞᱮ ᱛᱤᱸᱜᱩ ᱟᱠᱟᱱᱟ᱾ ᱱᱚᱜᱼᱚᱭ ᱱᱚᱰᱮ ᱠᱟᱹᱴᱤᱡ ᱜᱟᱹᱰᱤ ᱨᱮ, ᱴᱮᱢᱯᱩ ᱨᱮ ᱫᱮᱡ ᱠᱟᱛᱮ ᱱᱤᱛᱚᱜ ᱞᱮ ᱪᱟᱞᱟᱜ ᱠᱟᱱᱟ᱾ ᱟᱨ ᱥᱟᱢᱱᱮ ᱥᱮᱫ ᱵᱟᱱᱟᱨ ᱫᱷᱟᱨᱮ ᱡᱚᱱᱰᱨᱟ, ᱛᱚ ᱱᱚᱛᱮ ᱫᱚ ᱥᱮᱨᱚᱠᱚᱢ ᱦᱩᱲᱩ ᱟᱨ ᱡᱚᱱᱰᱨᱟ ᱜᱮ ᱪᱟᱥ ᱟᱵᱟᱫ᱾ ᱟᱨ ᱱᱚᱜᱼᱚᱭ ᱱᱚᱰᱮ ᱱᱤᱛᱚᱜ ᱞᱮ ᱦᱮᱡ ᱥᱮᱴᱮᱨ ᱠᱟᱱᱟ᱾ ᱛᱚ ᱢᱟᱢᱟ ᱛᱟᱠᱚ ᱴᱷᱮᱡ ᱛᱮᱦᱮᱧ ᱢᱟᱢᱟ ᱨᱮᱱ ᱛᱟᱞᱟᱭᱤᱡ ᱠᱚᱲᱟᱣᱟᱜ ᱵᱟᱯᱞᱟ᱾ ᱛᱚ ᱱᱚᱜᱼᱚᱭ ᱩᱫᱩᱜ ᱟᱯᱮ ᱠᱟᱱᱟ ᱛᱤᱱᱟᱹᱜ ᱰᱷᱮᱨ ᱦᱚᱲ ᱞᱮ ᱦᱮᱡ ᱠᱟᱱᱟ ᱢᱤᱫᱴᱮᱱ ᱜᱟᱹᱰᱤ ᱛᱮ᱾ ᱜᱚᱜᱚ, ᱠᱟᱹᱠᱤ, ᱫᱟᱫᱟ ᱟᱨ ᱢᱟᱢᱟ ᱨᱮᱱ ᱵᱟᱹᱵᱩ, ᱚᱱᱟ ᱥᱟᱶᱛᱮ ᱟᱨᱦᱚᱸ ᱟᱭᱢᱟ ᱯᱮᱲᱟ, ᱢᱚᱬᱮ ᱜᱚᱴᱮᱡ ᱯᱮᱲᱟ ᱟᱨᱦᱚᱸ ᱟᱞᱮ ᱥᱟᱶ ᱛᱮᱠᱚ ᱦᱮᱡ ᱠᱟᱱᱟ᱾ ᱪᱮᱫᱟᱜ ᱡᱮᱦᱮᱛᱩ ᱢᱤᱫ ᱥᱚᱸᱜᱮ ᱛᱮᱞᱮ ᱦᱤᱡᱩᱜᱼᱟ ᱢᱤᱫᱴᱮᱱ ᱵᱟᱯᱞᱟ ᱚᱲᱟᱜ ᱨᱮᱜᱮ᱾ ᱛᱚ ᱰᱟᱦᱟᱨ ᱨᱮᱞᱮ ᱧᱟᱯᱟᱢ ᱱᱟ ᱵᱟᱥ ᱫᱮᱡᱚᱜ ᱴᱷᱮᱱ ᱜᱮ᱾ ᱟᱨ ᱱᱚᱜᱼᱚᱭ ᱱᱚᱛᱮ ᱨᱮ ᱵᱤᱠᱮᱞ ᱵᱮᱞᱟ ᱞᱮ ᱩᱰᱩᱝ ᱡᱟᱣᱨᱟ ᱟᱠᱟᱱᱟ᱾ ᱨᱮᱭᱟᱲ ᱜᱮ ᱦᱚᱭ ᱫᱟᱭ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨᱦᱚᱸ ᱜᱟᱯᱟ ᱨᱮᱱᱟᱜ ᱵᱷᱟᱜᱽ ᱤᱧ ᱜᱟᱯᱟᱧ ᱩᱫᱩᱜ ᱟᱯᱮᱭᱟ᱾ ᱪᱮᱫᱟᱜ ᱥᱮ ᱜᱟᱯᱟ ᱫᱚ ᱵᱟᱹᱨᱭᱟᱹᱛᱚᱜ ᱠᱚ ᱪᱟᱞᱟᱜᱼᱟ᱾ ᱛᱚ ᱢᱟ ᱛᱚᱵᱮ ᱥᱟᱱᱟᱢ ᱠᱚᱜᱮ ᱡᱚᱦᱟᱨ᱾